ᱵᱟᱭ ᱮᱢ ᱟᱠᱟᱫᱟ, ᱛᱚᱵᱮ ᱛᱚ ᱵᱟᱠᱚ ᱧᱟᱢ ᱮᱫᱟ᱾ ᱟᱪᱪᱷᱟ᱾ ᱛᱚ ᱱᱚᱣᱟ ᱨᱮᱱᱟᱜ ᱟᱨ ᱪᱮᱫ ᱡᱚᱛᱷᱟᱛ ᱡᱚᱦᱟᱨ ᱜᱮ ᱥᱟᱱᱟᱢ ᱠᱚ᱾ ᱛᱮᱦᱮᱧ SDPO Manbazar office ᱨᱮ ᱦᱮᱡ ᱦᱩᱭ ᱠᱟᱱᱟ᱾ ᱟᱯᱮ ᱥᱟᱱᱟᱢ ᱠᱚᱜᱮ ᱯᱮ ᱵᱟᱰᱟᱭᱟ ᱯᱟᱞᱮᱱ, ᱪᱟᱞᱟᱣᱮᱱ 7 ᱯᱷᱮᱵᱽᱨᱩᱣᱟᱨᱤ ᱠᱳᱞᱠᱟᱛᱟ ᱨᱮ ᱟᱵᱚ ᱥᱟᱹᱨᱤ ᱫᱷᱚᱨᱚᱢ ᱡᱟᱦᱟᱸᱭ ᱵᱚᱱ ᱯᱟᱹᱛᱭᱟᱹᱣᱟᱜᱼᱟ, ᱟᱵᱚ ᱦᱚᱲ ᱠᱚᱣᱟᱜ ᱜᱮ ᱥᱟᱹᱨᱤ ᱫᱷᱚᱨᱚᱢ ᱨᱮᱱᱟᱜ ᱢᱤᱫᱴᱟᱝ ᱢᱤᱫᱩᱱ ᱠᱳᱞᱠᱟᱛᱟ ᱨᱮ ᱫᱚᱦᱚ ᱞᱮᱱᱟ᱾ ᱚᱱᱟ ᱢᱤᱫᱩᱱ ᱨᱮ ᱜᱚᱴᱟ ᱯᱚᱪᱷᱤᱢ ᱵᱟᱝᱞᱟ ᱡᱟᱠᱟᱛ ᱨᱮ ᱡᱟᱦᱟᱸᱭ ᱠᱚ ᱥᱟᱹᱨᱤ ᱫᱷᱚᱨᱚᱢ ᱠᱚ ᱯᱟᱹᱛᱭᱟᱹᱣᱟᱜᱼᱟ, ᱩᱱᱠᱩ ᱥᱟᱱᱟᱢ ᱠᱚᱠᱚ ᱦᱤᱡᱩᱜᱼᱟ᱾ ᱱᱚᱣᱟ ᱞᱟᱹᱜᱤᱫ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ ᱢᱤᱫᱴᱟᱝ ᱠᱩᱨᱩᱢᱩᱴᱩ ᱛᱟᱦᱮᱸ ᱞᱮᱱᱟ᱾ ᱱᱚᱣᱟ ᱫᱚ ᱱᱚᱝᱠᱟ ᱛᱟᱦᱮᱸ ᱞᱮᱱᱟ, ᱥᱟᱹᱨᱤ ᱫᱷᱚᱨᱚᱢ ᱠᱳᱰ ᱠᱚᱢᱤᱴᱤ ᱠᱳᱞᱠᱟᱛᱟ ᱨᱮ, ᱯᱚᱪᱷᱤᱢ ᱵᱟᱝᱞᱟ ᱨᱮᱱᱟᱜ ᱨᱟᱡᱽᱱᱟᱜᱟᱨ ᱠᱳᱞᱠᱟᱛᱟ ᱨᱮ ᱢᱤᱫᱴᱟᱝ ᱟᱡ ᱮ ᱢᱤᱫᱩᱱᱟ ᱟᱨ ᱚᱱᱟ ᱛᱟᱞᱟᱛᱮ ᱟᱡ ᱮ ᱞᱟᱹᱭᱟ ᱟᱞᱮᱭᱟᱜ ᱥᱟᱹᱨᱤ ᱫᱷᱚᱨᱚᱢ ᱥᱚᱨᱠᱟᱨᱮ ᱵᱟᱛᱟᱣ ᱢᱟ᱾ ᱱᱚᱣᱟ ᱞᱟᱜᱟᱫ ᱢᱤᱫᱴᱟᱝ ᱥᱟᱯᱲᱟᱣ ᱛᱟᱦᱮᱸ ᱞᱮᱱᱟ᱾ ᱚᱱᱟ ᱥᱟᱯᱲᱟᱣ ᱚᱱᱩᱥᱟᱨ ᱛᱮᱜᱮ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ ᱪᱟᱞᱟᱣᱮᱱ 19 ᱡᱟᱱᱩᱣᱟᱨᱤ ᱯᱚᱪᱷᱤᱢ ᱵᱟᱝᱞᱟ ᱨᱤᱱᱤᱡ ᱠᱟᱹᱨᱤᱜᱚᱨᱤ ᱢᱚᱱᱛᱨᱤ ᱯᱩᱨᱱᱮᱱᱫᱩ ᱵᱚᱥᱩ ᱥᱟᱞᱟᱜ ᱟᱞᱮ ᱠᱳᱰ ᱠᱚᱢᱤᱴᱤ ᱯᱟᱦᱴᱟ ᱠᱷᱚᱱ ᱞᱮ ᱧᱟᱯᱟᱢ ᱞᱮᱱᱟ ᱟᱨ ᱞᱮ ᱱᱮᱦᱚᱨ ᱞᱮᱫᱮᱭᱟ ᱡᱮ ᱱᱤᱭᱟᱹ ᱚᱠᱛᱚ ᱵᱟᱸᱠᱩᱲᱟ ᱨᱮ, ᱯᱩᱨᱩᱞᱤᱭᱟᱹ ᱨᱮ ᱡᱟᱦᱟᱸ ᱞᱳᱠᱟᱞ ᱴᱨᱮᱱ ᱠᱚ ᱠᱳᱞᱠᱟᱛᱟ ᱥᱟᱞᱟᱜ ᱵᱟᱭ ᱡᱳᱜᱟᱡᱳᱜᱚᱜ ᱠᱟᱱᱟ, ᱱᱚᱣᱟ ᱴᱨᱮᱱ ᱠᱚ ᱵᱟᱝ ᱪᱟᱞᱟᱜ ᱠᱟᱱᱟ, ᱱᱤᱭᱟᱹ ᱚᱠᱛᱚ ᱨᱮ ᱟᱞᱮ ᱡᱩᱫᱤ ᱠᱳᱞᱠᱟᱛᱟ ᱨᱮᱞᱮ ᱥᱚᱢᱟᱵᱮᱥᱟ, ᱠᱟᱹᱴᱤᱡ ᱥᱚᱨᱠᱟᱨᱟᱜ ᱜᱚᱲᱚ ᱞᱮ ᱫᱚᱨᱠᱟᱨᱚᱜ ᱠᱟᱱᱟ᱾ ᱯᱩᱨᱱᱮᱱᱫᱩ ᱵᱚᱥᱩ ᱟᱞᱮ ᱠᱟᱛᱷᱟᱭ ᱮᱢᱟᱫ ᱞᱮᱭᱟ, ᱞᱟᱹᱭᱫᱟᱭ ᱡᱮ ᱴᱷᱤᱠ ᱜᱮᱭᱟ, ᱟᱞᱮ ᱥᱚᱨᱠᱟᱨ ᱱᱚᱣᱟ ᱞᱮ ᱪᱤᱱᱛᱟᱹ ᱵᱷᱟᱵᱽᱱᱟᱭᱟ᱾ ᱩᱱ ᱚᱠᱛᱚ ᱨᱮᱱᱟᱜ ᱠᱟᱛᱷᱟ ᱞᱮᱠᱟ ᱛᱮᱫᱚ ᱱᱚᱣᱟ ᱛᱟᱦᱮᱸ ᱞᱮᱱᱟ ᱡᱮ ᱜᱟᱹᱰᱤ ᱫᱚ ᱥᱚᱨᱠᱟᱨᱟᱜ ᱛᱟᱦᱮᱱᱟ, ᱢᱮᱱᱠᱷᱟᱱ ᱥᱩᱱᱩᱢ ᱫᱚ ᱟᱵᱚᱣᱟᱜ ᱛᱟᱦᱮᱱᱟ᱾ ᱢᱮᱱᱠᱷᱟᱱ ᱱᱚᱣᱟ ᱨᱮ ᱦᱤᱥᱟᱹᱵ ᱵᱟᱲᱟ ᱦᱩᱭᱱᱟ, ᱢᱤᱢᱤᱫᱴᱟᱝ ᱡᱮᱞᱟ ᱨᱮᱜᱮ ᱯᱨᱟᱭ 30 ᱞᱟᱠᱷ, 35 ᱞᱟᱠᱷ ᱴᱟᱠᱟ ᱠᱟᱛᱮ ᱥᱩᱱᱩᱢ ᱨᱮᱱᱟᱜ ᱠᱷᱚᱨᱚᱪ ᱜᱮ ᱞᱟᱜᱟᱣ ᱟᱠᱚᱣᱟ ᱡᱩᱫᱤ ᱵᱟᱥ 200-250ᱴᱤ ᱠᱟᱛᱮ ᱠᱚ ᱟᱹᱜᱩᱭᱟ᱾ ᱮᱱᱠᱷᱟᱱ ᱱᱚᱣᱟ ᱮᱴᱠᱮᱴᱚᱬᱮ ᱨᱮᱭᱟᱜ ᱠᱟᱛᱷᱟ ᱡᱚᱠᱷᱚᱱ ᱞᱟᱹᱭ ᱮᱱᱟ, ᱮᱱᱠᱷᱟᱱ ᱜᱮ ᱢᱚᱫᱚᱱ ᱢᱤᱛᱨᱚ ᱡᱟᱦᱟᱸᱭ ᱪᱮᱭᱟᱨᱢᱮᱱ ᱠᱟᱱᱟᱭ ᱳᱭᱮᱥᱴ ᱵᱮᱝᱜᱚᱞ ᱴᱨᱟᱱᱥᱯᱳᱨᱴ ᱠᱚᱨᱯᱳᱨᱮᱥᱚᱱ ᱨᱤᱱᱤᱡ, ᱩᱱᱤ ᱥᱟᱞᱟᱜ ᱤᱧᱤᱧ ᱧᱟᱯᱟᱢ ᱮᱱᱟ᱾ ᱤᱧᱤᱧ ᱱᱮᱦᱚᱨ ᱟᱫᱮᱭᱟ, ᱢᱮᱛᱟᱭ ᱠᱟᱹᱱᱟᱹᱧ, ᱜᱚᱢᱠᱮ, ᱡᱩᱫᱤ ᱟᱯᱮ ᱯᱟᱦᱴᱟ ᱠᱷᱚᱱ ᱢᱤᱫᱴᱟᱝ ᱢᱤᱱᱤᱢᱟᱢ ᱯᱨᱟᱭᱤᱥ ᱯᱮ ᱮᱢᱟ, ᱮᱱᱠᱷᱟᱱ ᱟᱞᱮ ᱥᱟᱱᱟᱢ ᱡᱟᱭᱜᱟ ᱨᱮᱱ ᱥᱟᱱᱛᱟᱲ ᱠᱚ ᱟᱞᱮ ᱠᱳᱞᱠᱟᱛᱟ ᱨᱮ ᱥᱟᱹᱨᱤ ᱫᱷᱚᱨᱚᱢ ᱨᱮᱱᱟᱜ ᱱᱚᱣᱟ ᱢᱤᱫᱩᱱ ᱨᱮ ᱟᱞᱮ ᱞᱮ ᱡᱟᱣᱨᱟ ᱫᱟᱲᱮᱭᱟᱜᱼᱟ᱾ ᱩᱱᱤ ᱞᱟᱹᱭᱫᱟ, ᱴᱷᱤᱠ ᱜᱮᱭᱟ, ᱤᱧ ᱚᱯᱷᱤᱥᱟᱨ ᱠᱚ ᱥᱟᱞᱟᱜ ᱤᱧ ᱜᱟᱞᱢᱟᱨᱟᱣ ᱮᱫᱟ, ᱟᱯᱮ ᱢᱤᱱᱤᱢᱟᱢ 5000 ᱠᱟᱛᱮ ᱴᱟᱠᱟ ᱟᱯᱮ ᱠᱤᱱᱛᱩ ᱡᱚᱢᱟ ᱦᱩᱭ ᱟᱯᱮᱭᱟ ᱢᱟᱲᱟᱝ ᱨᱮ, ᱮᱱᱠᱷᱟᱱ ᱤᱧ ᱜᱟᱹᱰᱤᱧ ᱯᱨᱳᱵᱷᱟᱭᱤᱰᱟ᱾ ᱛᱤᱦᱤᱧ ᱚᱱᱟ ᱨᱮᱭᱟᱜ ᱳᱭᱮᱵᱤᱱᱟᱨ ᱨᱮᱭᱟᱜ ᱜᱟᱞᱢᱟᱨᱟᱣ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱥᱟᱶ ᱥᱟᱶᱛᱮ ᱡᱟᱦᱟᱸ ᱛᱤᱱᱟᱹᱜ 17 ᱜᱚᱴᱟᱝ ᱜᱟᱛᱮ ᱜᱟᱶᱛᱟ ᱠᱚ ᱛᱟᱦᱮᱸ ᱞᱮᱱᱟ, ᱩᱱᱠᱩ ᱠᱟᱛᱮ ᱢᱤᱫᱴᱟᱝ ᱳᱭᱮᱵᱤᱱᱟᱨ ᱟᱞᱮ ᱞᱮ ᱥᱟᱯᱲᱟᱣ ᱠᱮᱫᱟ᱾ ᱚᱱᱟ ᱳᱭᱮᱵᱤᱱᱟᱨ ᱨᱮᱭᱟᱜ ᱜᱟᱞᱢᱟᱨᱟᱣ ᱞᱮᱠᱟᱛᱮ ᱥᱟᱱᱟᱢ ᱠᱚᱜᱮ ᱯᱟᱨᱜᱟᱱᱟ ᱵᱟᱵᱟ ᱠᱚ ᱤᱧᱤᱧ ᱱᱮᱦᱚᱨ ᱠᱮᱫ ᱠᱚᱣᱟ ᱡᱮ ᱡᱟᱦᱟᱸᱭ ᱠᱚ ᱜᱟᱹᱰᱤ ᱞᱟᱹᱠᱛᱤ ᱟᱯᱮ ᱠᱟᱱᱟ, ᱟᱯᱮ 5000 ᱴᱟᱠᱟ ᱠᱟᱛᱮ ᱡᱚᱢᱟᱭ ᱯᱮ ᱯᱟᱨ ᱜᱟᱹᱰᱤ, ᱮᱱᱠᱷᱟᱱ ᱜᱟᱹᱰᱤ ᱧᱟᱢᱚᱜᱼᱟ᱾ ᱚᱱᱟ ᱠᱟᱛᱷᱟ ᱚᱱᱩᱥᱟᱨ ᱛᱮ ᱯᱩᱨᱩᱞᱤᱭᱟᱹ ᱨᱤᱱᱤᱡ ᱡᱮᱞᱟ ᱯᱟᱨᱜᱟᱱᱟ ᱵᱟᱵᱟ ᱢᱤᱫᱴᱟᱝ ᱦᱤᱥᱟᱹᱵᱮ ᱫᱮᱠᱷᱟᱣ ᱟᱹᱫᱤᱧᱟ ᱡᱮ ᱤᱧ ᱫᱚ ᱯᱨᱟᱭ 200ᱴᱤ ᱪᱮᱛᱟᱱ ᱜᱟᱹᱰᱤ ᱞᱟᱜᱟᱣ ᱤᱧᱟ᱾ ᱵᱟᱸᱠᱩᱲᱟ ᱨᱤᱱᱤᱡ ᱯᱟᱨᱜᱟᱱᱟ ᱵᱟᱵᱟᱭ ᱞᱟᱹᱭ ᱟᱹᱫᱤᱧᱟ, ᱚᱸᱰᱮᱱ ᱠᱚ ᱡᱟᱦᱟᱸᱭ ᱛᱚᱞᱞᱟᱴ ᱯᱟᱨᱜᱟᱱᱟ ᱠᱚ, ᱩᱱᱠᱩ ᱠᱚ ᱞᱟᱹᱭ ᱟᱹᱫᱤᱧᱟ ᱤᱧ ᱫᱚ 350 ᱪᱮᱛᱟᱱ ᱵᱟᱥ ᱞᱟᱜᱟᱣ ᱞᱤᱧᱟ᱾ ᱡᱷᱟᱲᱜᱨᱟᱢ ᱠᱚ ᱞᱟᱹᱭ ᱠᱮᱫᱟ ᱟᱞᱮ ᱫᱚ 150 ᱪᱮᱛᱟᱱ ᱵᱟᱥ ᱞᱟᱜᱟᱣ ᱞᱮᱭᱟ᱾ ᱱᱚᱝᱠᱟᱛᱮ ᱢᱤᱫᱴᱟᱝ ᱨᱟᱯᱷ ᱦᱤᱥᱟᱹᱵ ᱛᱮ 1095ᱴᱤ ᱵᱟᱥ ᱨᱮᱱᱟᱜ ᱦᱤᱥᱟᱹᱵ ᱳᱭᱮᱵᱤᱱᱟᱨ ᱛᱟᱞᱟᱛᱮ ᱤᱧᱤᱧ ᱧᱟᱢ ᱠᱮᱫᱟ ᱮᱵᱚᱝ ᱚᱱᱟ ᱨᱮᱱᱟᱜ ᱢᱤᱫᱴᱟᱝ ᱨᱤᱠᱳᱭᱟᱨᱢᱮᱱᱴ ᱯᱚᱪᱷᱤᱢ ᱵᱟᱝᱞᱟ ᱥᱚᱨᱠᱟᱨ ᱴᱷᱮᱱᱤᱧ ᱠᱳᱞ ᱠᱮᱫᱟ᱾ ᱡᱮ ᱦᱤᱞᱳᱜ ᱤᱧ ᱠᱳᱞ ᱠᱮᱫᱟ, ᱤᱱᱟᱹ ᱨᱮᱱᱟᱜ 2 ᱫᱤᱱ ᱛᱟᱭᱱᱚᱢ ᱟᱠᱚ ᱠᱚ ᱢᱤᱛᱟᱹᱧ ᱠᱟᱱᱟ, ᱴᱷᱤᱠ ᱜᱮᱭᱟ, ᱚᱱᱟ ᱨᱮᱭᱟᱜ ᱵᱟᱥ ᱨᱮᱱᱟᱜ ᱡᱟᱦᱟᱸ ᱦᱤᱥᱟᱹᱵ ᱟᱯᱮ ᱯᱮ ᱠᱳᱞ ᱟᱠᱟᱫᱟ, ᱚᱱᱟ ᱨᱮᱭᱟᱜ ᱴᱟᱠᱟ ᱵᱟᱯᱮ ᱡᱚᱢᱟ ᱞᱮᱠᱷᱟᱱ ᱠᱤᱱᱛᱩ ᱵᱟᱭ ᱦᱩᱭᱩᱜᱼᱟ᱾ ᱮᱱᱠᱷᱟᱱ ᱯᱟᱨᱜᱟᱱᱟ ᱵᱟᱵᱟ ᱠᱚ ᱨᱤᱠᱩᱭᱮᱥᱴ ᱦᱩᱭᱱᱟ ᱡᱮ ᱟᱯᱮ ᱡᱟᱦᱟᱸ ᱛᱤᱱᱟᱹᱜ ᱜᱮ ᱴᱟᱠᱟ ᱯᱮ ᱠᱟᱞᱮᱠᱥᱚᱱ, ᱚᱱᱟ ᱴᱟᱠᱟ ᱮᱢ ᱯᱮ ᱟᱨ ᱚᱱᱟ ᱟᱵᱚ ᱵᱚᱱ ᱡᱚᱢᱟ ᱞᱮᱠᱷᱟᱱ ᱡᱟᱦᱟᱸᱭ ᱜᱮ ᱡᱩᱫᱤ ᱯᱷᱩᱞ ᱠᱚ ᱯᱮᱢᱮᱱᱴ ᱠᱷᱟᱱ ᱱᱟᱯᱟᱭ ᱠᱟᱛᱷᱟ, ᱯᱷᱩᱞ ᱵᱟᱠᱚ ᱯᱮᱢᱮᱱᱴ ᱨᱮᱦᱚᱸ ᱡᱟᱦᱟᱸ ᱛᱤᱱᱟᱹᱜ ᱜᱮ ᱴᱟᱠᱟ ᱯᱮ ᱦᱟᱛᱟᱣᱟ, ᱚᱱᱟ ᱯᱮ ᱚᱞ ᱠᱮ ᱟᱯᱮ ᱡᱚᱢᱟᱭ ᱛᱟᱵᱚᱱ ᱯᱮ ᱟᱨ ᱚᱱᱟ ᱚᱱᱩᱥᱟᱨ ᱛᱮ ᱵᱟᱥ ᱟᱵᱚ ᱵᱚᱱ ᱠᱩᱨᱩᱢᱩᱴᱩᱭᱟ᱾ ᱥᱟᱶ ᱥᱟᱶᱛᱮ ᱯᱟᱨᱜᱟᱱᱟ ᱵᱟᱵᱟ ᱠᱚ ᱡᱟᱦᱟᱸ ᱨᱮᱧ ᱦᱮᱡ ᱮᱱᱟ, ᱡᱮᱞᱟ ᱯᱩᱨᱩᱞᱤᱭᱟᱹ ᱡᱮᱞᱟ ᱨᱮ 5 ᱛᱟᱹᱨᱤᱠᱷ ᱤᱧ ᱦᱮᱡ ᱮᱱᱟ᱾ 5 ᱛᱟᱹᱨᱤᱠᱷ ᱨᱮ ᱯᱟᱨᱜᱟᱱᱟ ᱵᱟᱵᱟ ᱱᱚᱰᱮ ᱯᱨᱟᱭ 135ᱴᱤ, 36ᱴᱤ ᱵᱟᱥ ᱨᱮᱱᱟᱜ ᱴᱟᱠᱟᱭ ᱮᱢᱟᱫᱤᱧᱟ᱾ ᱱᱚᱝᱠᱟᱛᱮ ᱨᱚᱜᱷᱩᱱᱟᱛᱷᱯᱩᱨ ᱨᱤᱱᱤᱡ ᱯᱟᱨᱜᱟᱱᱟ ᱵᱟᱵᱟ ᱩᱱᱤ ᱦᱚᱸ ᱴᱟᱠᱟᱭ ᱮᱢᱟᱫᱤᱧᱟ᱾ ᱟᱨ ᱮᱴᱟᱜ ᱡᱟᱦᱟᱸ ᱵᱟᱸᱠᱩᱲᱟ, ᱡᱷᱟᱲᱜᱨᱟᱢ, ᱥᱟᱱᱟᱢ ᱡᱟᱭᱜᱟ ᱨᱮᱱ ᱯᱟᱨᱜᱟᱱᱟ ᱵᱟᱵᱟ ᱠᱚ ᱴᱟᱠᱟ ᱠᱚ ᱮᱢᱟᱫᱤᱧᱟ ᱟᱨ ᱚᱱᱟ ᱴᱟᱠᱟ ᱟᱛᱮᱫ ᱜᱮ ᱠᱳᱞᱠᱟᱛᱟᱧ ᱪᱟᱞᱟᱣ ᱮᱱᱟ᱾ ᱡᱷᱚᱛᱚ ᱢᱮᱥᱟᱹ ᱠᱟᱛᱮᱫ ᱯᱨᱟᱭ 21 ᱞᱟᱠᱷ ᱞᱮᱠᱟᱱ ᱴᱟᱠᱟ ᱯᱚᱪᱷᱤᱢ ᱵᱟᱝᱞᱟ ᱥᱚᱨᱠᱟᱨ ᱨᱮᱱ ᱡᱟᱦᱟᱸᱭ ᱚᱯᱷᱤᱥᱟᱨ ᱠᱚ ᱛᱟᱦᱮᱸ ᱞᱮᱱᱟ, ᱴᱨᱟᱱᱥᱯᱳᱨᱴ ᱰᱤᱯᱟᱨᱴᱢᱮᱱᱴ, ᱩᱱᱠᱩ ᱴᱷᱮᱱ ᱮᱢ ᱦᱩᱭᱮᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱦᱩᱭᱮᱱᱟ, ᱤᱱᱟᱹ ᱦᱤᱞᱳᱜ ᱫᱚᱥᱟᱨ ᱡᱮ 6 ᱛᱟᱹᱨᱤᱠᱷ ᱨᱮ ᱢᱤᱫᱴᱟᱝ ᱦᱳᱣᱟᱴᱥᱮᱯ ᱨᱮ ᱢᱤᱫᱴᱟᱝ ᱢᱮᱥᱮᱡᱽ ᱠᱚ ᱠᱩᱞᱟᱹᱧ ᱠᱟᱱᱟ, ᱢᱤᱛᱟᱹᱧ ᱠᱟᱱᱟ ᱠᱚ ᱵᱟᱸᱠᱩᱲᱟ ᱡᱮᱞᱟ ᱞᱟᱜᱟᱫ 87ᱴᱤ ᱵᱟᱥ, ᱡᱷᱟᱲᱜᱨᱟᱢ ᱞᱟᱜᱟᱫ 58ᱴᱤ ᱵᱟᱥ ᱟᱨ ᱯᱩᱨᱩᱞᱤᱭᱟᱹ ᱡᱮᱞᱟ ᱞᱟᱜᱟᱫ 19ᱴᱤ ᱵᱟᱥ ᱱᱚᱰᱮ ᱥᱚᱨᱠᱟᱨᱤ ᱵᱷᱟᱵᱽ ᱛᱮᱜᱮ ᱯᱨᱳᱵᱷᱟᱭᱤᱰᱚᱜᱼᱟ ᱟᱨ ᱵᱟᱹᱲᱛᱤ ᱵᱟᱥ ᱫᱚ ᱟᱯᱮ ᱵᱟᱞᱮ ᱯᱨᱳᱵᱷᱟᱭᱤᱰ ᱫᱟᱲᱮᱭᱟᱜᱼᱟ᱾ ᱮᱱᱠᱷᱟᱱ ᱥᱟᱛᱷᱮ ᱥᱟᱛᱷᱮ ᱯᱚᱪᱷᱤᱢ ᱵᱟᱝᱞᱟ ᱥᱚᱨᱠᱟᱨ ᱨᱮᱱ ᱡᱟᱦᱟᱸᱭ ᱜᱮ ᱫᱟᱭᱤᱛ ᱨᱮᱠᱚ ᱛᱟᱦᱮᱸ ᱞᱮᱱᱟ, ᱩᱱᱠᱩ ᱥᱟᱞᱟᱜ ᱡᱳᱜᱟᱡᱳᱜᱽ ᱠᱟᱛᱮ ᱞᱟᱹᱭ ᱦᱩᱭᱮᱱᱟ, ᱡᱟᱦᱟᱸ ᱞᱮᱠᱟ ᱛᱮᱜᱮ ᱮᱨᱮᱧᱡᱽᱢᱮᱱᱴ ᱛᱟᱵᱚᱱ ᱯᱮ᱾ 5 ᱛᱟᱹᱨᱤᱠᱷ ᱨᱮᱱᱟᱜ ᱱᱚᱣᱟ ᱜᱷᱚᱴᱚᱱᱟ, 6 ᱛᱟᱹᱨᱤᱠᱷ ᱨᱮ ᱡᱚᱠᱷᱚᱱ ᱱᱚᱝᱠᱟ ᱦᱩᱭᱮᱱᱟ, ᱥᱟᱱᱟᱢ ᱡᱟᱭᱜᱟ ᱨᱮ ᱡᱳᱲ ᱦᱟᱛ ᱠᱟᱛᱮ ᱱᱮᱦᱚᱨ ᱦᱩᱭᱮᱱᱟ ᱡᱮ ᱯᱩᱨᱩᱞᱤᱭᱟᱹ ᱡᱮᱞᱟ ᱨᱮᱱ ᱦᱟᱡᱟᱨ ᱦᱟᱡᱟᱨ ᱦᱚᱲ ᱛᱮᱦᱮᱧ ᱠᱚ ᱛᱟᱺᱜᱤ ᱠᱟᱱᱟ, ᱩᱱᱠᱩ ᱞᱟᱹᱜᱤᱫ ᱵᱟᱥ ᱫᱚᱨᱠᱟᱨ, ᱵᱟᱸᱠᱩᱲᱟ ᱡᱮᱞᱟ ᱨᱮᱱ ᱵᱟᱥ ᱫᱚᱨᱠᱟᱨ, ᱡᱷᱟᱲᱜᱨᱟᱢ ᱡᱮᱞᱟ ᱨᱮ ᱵᱟᱥ ᱫᱚᱨᱠᱟᱨ᱾ ᱢᱮᱱᱠᱷᱟᱱ ᱦᱟᱡᱟᱨ ᱪᱮᱥᱴᱟ ᱠᱟᱛᱮ ᱦᱚᱸ ᱵᱟᱭ ᱜᱟᱱ ᱞᱮᱱᱟ᱾ ᱱᱤᱭᱟᱹ ᱠᱟᱨᱚᱱ ᱛᱮ ᱟᱠᱚ ᱠᱚ ᱞᱟᱹᱭ ᱠᱮᱫᱟ ᱡᱮ ᱢᱳᱫᱤᱭᱟᱜ ᱥᱚᱵᱷᱟ 7 ᱛᱟᱹᱨᱤᱠᱷ ᱦᱚᱞᱫᱤᱭᱟ ᱨᱮ ᱢᱮᱱᱟᱜᱼᱟ, ᱟᱨ ᱡᱟᱦᱟᱸ ᱠᱷᱟᱹᱛᱤᱨ ᱜᱮ ᱦᱚᱞᱫᱤᱭᱟ ᱰᱤᱯᱳ ᱨᱮ 100ᱴᱤ ᱵᱟᱥ, ᱫᱤᱜᱷᱟ ᱰᱤᱯᱳ ᱨᱮ 100ᱴᱤ ᱵᱟᱥ, ᱱᱚᱝᱠᱟ ᱠᱟᱛᱮ ᱠᱟᱹᱛᱷᱤ ᱰᱤᱯᱳ ᱨᱮᱱᱟᱜ ᱡᱟᱦᱟᱸ ᱵᱟᱥ ᱠᱚ, ᱱᱚᱣᱟ ᱠᱚᱫᱚ ᱟᱠᱚᱴ ᱟᱠᱟᱱᱟ, ᱱᱚᱣᱟ ᱠᱚᱫᱚ ᱵᱟᱭ ᱪᱟᱞᱟᱜ ᱠᱟᱱᱟ᱾ ᱮᱱᱠᱷᱟᱱ ᱟᱹᱰᱤ ᱮᱴᱠᱮᱴᱚᱬᱮ ᱥᱤᱨᱡᱟᱹᱣ ᱮᱱᱟ᱾ ᱟᱫᱚ ᱠᱷᱩᱵ ᱪᱟᱯ ᱠᱟᱛᱮᱫ ᱠᱷᱟᱱ ᱜᱮ ᱵᱟᱸᱠᱩᱲᱟ ᱞᱟᱜᱟᱫ ᱫᱚ 130ᱴᱤ ᱵᱟᱥ ᱨᱮᱭᱟᱜ ᱢᱤᱫᱴᱟᱝ ᱵᱮᱵᱚᱥᱛᱷᱟ ᱯᱩᱨᱩᱞᱤᱭᱟᱹ, ᱵᱮᱞᱜᱷᱩᱲᱤᱭᱟᱹ ᱥᱟᱶ ᱥᱟᱶᱛᱮ ᱡᱟᱦᱟᱸ ᱠᱳᱞᱠᱟᱛᱟ ᱥᱩᱨ ᱥᱩᱯᱩᱨ ᱡᱟᱦᱟᱸ ᱰᱤᱯᱳ ᱛᱟᱦᱮᱸ ᱞᱮᱱᱟ, ᱚᱸᱰᱮ ᱠᱷᱚᱱ ᱵᱚᱱᱫᱮᱡ ᱦᱩᱭᱮᱱᱟ᱾ ᱟᱨ ᱡᱷᱟᱲᱜᱨᱟᱢ ᱞᱟᱜᱟᱫ ᱫᱚ ᱠᱤᱪᱷᱩ ᱯᱨᱟᱭᱵᱷᱮᱴ ᱵᱟᱥ ᱨᱮᱭᱟᱜ ᱵᱮᱵᱚᱥᱛᱷᱟ ᱦᱩᱭᱮᱱᱟ᱾ ᱧᱤᱫᱟᱹ ᱵᱮᱲᱟ ᱤᱧ ᱯᱟᱨᱜᱟᱱᱟ ᱵᱟᱵᱟᱧ ᱯᱷᱳᱱ ᱠᱟᱣᱫᱮᱭᱟ, ᱡᱮᱞᱟ ᱯᱟᱨᱜᱟᱱᱟ ᱵᱟᱵᱟ, ᱡᱮ ᱯᱟᱨᱜᱟᱱᱟ ᱵᱟᱵᱟ, ᱡᱩᱫᱤ ᱢᱟᱱᱵᱟᱡᱟᱨ ᱠᱤᱝᱵᱟ ᱯᱩᱨᱩᱞᱤᱭᱟᱹ ᱰᱤᱯᱳ ᱠᱷᱚᱱ ᱵᱮᱥᱚᱨᱠᱟᱨᱤ ᱵᱟᱥ ᱮᱢ ᱟᱹᱜᱩᱭᱟ, ᱤᱧ ᱚᱱᱟ ᱨᱮᱭᱟᱜ ᱵᱷᱟᱲᱟ ᱯᱮᱢᱮᱱᱴ ᱯᱚᱪᱷᱤᱢ ᱵᱟᱝᱞᱟ ᱥᱚᱨᱠᱟᱨ ᱠᱷᱚᱱᱤᱧ ᱠᱚᱨᱟᱣ ᱦᱚᱪᱚᱭᱮᱭᱟ᱾ ᱢᱮᱱᱠᱷᱟᱱ ᱯᱟᱨᱜᱟᱱᱟ ᱵᱟᱵᱟᱭ ᱞᱟᱹᱭ ᱠᱮᱫᱟ, ᱱᱩᱱᱟᱹᱜ ᱧᱤᱫᱟᱹ ᱫᱚ ᱚᱱᱟ ᱫᱚ ᱵᱟᱭ ᱥᱚᱢᱵᱷᱚᱵᱚᱜ ᱠᱟᱱᱟ᱾ ᱟᱯᱮ ᱫᱚᱯᱮ ᱜᱟᱞᱢᱟᱨᱟᱣ ᱞᱮᱫ ᱜᱮᱭᱟ ᱯᱮ ᱡᱟᱹᱱᱤᱡ ᱱᱚᱣᱟ ᱱᱤᱭᱮ ᱫᱚ, ᱢᱮᱱᱠᱷᱟᱱ ᱩᱱᱟᱹᱜ ᱧᱤᱫᱟᱹ, ᱛᱟᱞᱟ ᱧᱤᱫᱟᱹ ᱫᱚ ᱚᱠᱟᱨᱮ ᱯᱨᱟᱭᱵᱷᱮᱴ ᱵᱟᱥ ᱮᱢ ᱵᱮᱵᱚᱥᱛᱷᱟᱭᱟ? ᱛᱚ ᱱᱚᱣᱟ ᱯᱚᱪᱷᱤᱢ ᱵᱟᱝᱞᱟ ᱥᱚᱨᱠᱟᱨ ᱨᱮᱱ ᱡᱟᱦᱟᱸᱭ ᱯᱚᱨᱤᱵᱚᱦᱚᱱ ᱫᱚᱯᱛᱚᱨ ᱨᱮᱱ ᱡᱟᱦᱟᱸᱭ ᱜᱟᱹᱯᱷᱤᱞᱚᱛᱤ ᱫᱚ ᱱᱚᱣᱟ ᱠᱟᱱ ᱛᱟᱠᱚᱣᱟ ᱵᱟᱥ ᱵᱟᱯᱮ ᱮᱢ ᱫᱟᱲᱮᱭᱟᱜᱼᱟ, ᱢᱮᱱᱠᱷᱟᱱ ᱚᱱᱟ ᱨᱮᱭᱟᱜ ᱠᱷᱚᱵᱚᱨ ᱡᱩᱫᱤ ᱯᱩᱭᱞᱩ ᱨᱮᱯᱮ ᱞᱟᱹᱭ ᱠᱮᱞᱮᱭᱟ, ᱟᱞᱮ ᱨᱮᱱ ᱯᱟᱨᱜᱟᱱᱟ ᱵᱟᱵᱟ ᱡᱟᱦᱟᱸ ᱞᱮᱠᱟ ᱛᱮᱠᱚ ᱪᱟᱞᱟᱣ ᱠᱚᱜᱼᱟ ᱠᱳᱞᱠᱟᱛᱟ ᱟᱨ ᱚᱱᱟ ᱢᱤᱫᱩᱱ ᱨᱮ ᱟᱠᱚ ᱠᱚ ᱥᱮᱞᱮᱫ ᱠᱚᱜᱼᱟ᱾ ᱢᱮᱱᱠᱷᱟᱱ ᱱᱚᱣᱟ ᱞᱟᱜᱟᱫ ᱯᱟᱨᱜᱟᱱᱟ ᱵᱟᱵᱟ ᱠᱚ ᱤᱱᱟᱹ ᱫᱚᱥᱟᱨ ᱦᱤᱞᱳᱜ ᱡᱚᱠᱷᱚᱱ, ᱤᱱᱟᱹ ᱦᱤᱞᱳᱜ ᱜᱮ 7 ᱛᱟᱹᱨᱤᱠᱷ ᱰᱟᱦᱟᱨ ᱨᱮᱠᱚ ᱟᱬᱜᱚᱭᱮᱱᱟ᱾ ᱟᱨ ᱥᱟᱶ ᱥᱟᱶᱛᱮ ᱤᱧᱤᱧ ᱞᱟᱹᱭ ᱠᱮᱫ ᱠᱚᱣᱟ ᱡᱮ ᱛᱮᱦᱮᱧ ᱡᱟᱦᱟᱸ ᱴᱟᱠᱟ ᱞᱮ ᱡᱚᱢᱟ ᱟᱠᱟᱫᱟ, ᱤᱭᱟᱹ ᱠᱚ ᱢᱤᱫᱴᱟᱝ ᱵᱟᱥ ᱵᱟᱝ ᱦᱮᱡ ᱟᱠᱟᱱᱟ, ᱚᱱᱟ ᱴᱟᱠᱟ ᱡᱚᱛᱚ ᱨᱤᱴᱟᱨᱱ ᱫᱚᱨᱠᱟᱨ᱾ ᱵᱟᱸᱠᱩᱲᱟ ᱠᱷᱚᱱ ᱵᱟᱠᱚ ᱪᱟᱞᱟᱣ ᱟᱠᱟᱱ ᱛᱟᱞᱮᱭᱟ ᱵᱟᱥ ᱛᱮ, ᱵᱟᱠᱚ ᱦᱮᱡ ᱟᱠᱟᱱᱟ, ᱱᱩᱠᱩᱣᱟᱜ ᱴᱟᱠᱟ ᱨᱤᱯᱷᱟᱱᱰ ᱫᱚᱨᱠᱟᱨ᱾ ᱡᱷᱟᱲᱜᱨᱟᱢ ᱠᱷᱚᱱ ᱵᱟᱠᱚ ᱦᱮᱡ ᱟᱠᱟᱱᱟ, ᱱᱩᱠᱩᱣᱟᱜ ᱵᱟᱥ ᱨᱤᱯᱷᱟᱱᱰ ᱫᱚᱨᱠᱟᱨ᱾ ᱢᱮᱱᱠᱷᱟᱱ ᱟᱠᱚ ᱠᱚ ᱞᱟᱹᱭ ᱠᱮᱫᱟ ᱡᱮ ᱠᱟᱹᱴᱤᱡ ᱠᱚᱱᱥᱤᱰᱟᱨᱮᱥᱚᱱ ᱧᱮᱞ ᱵᱟᱲᱟ ᱠᱟᱛᱮ ᱱᱚᱣᱟ ᱫᱚᱞᱮ ᱨᱤᱴᱟᱨᱱᱟ᱾ ᱤᱧᱤᱧ ᱞᱟᱹᱭ ᱠᱮᱫᱟ, ᱵᱟᱝᱟ, ᱤᱧ ᱡᱩᱫᱤ ᱡᱮᱞᱟᱧ ᱪᱟᱞᱟᱜ ᱠᱷᱟᱱ, ᱯᱟᱨᱜᱟᱱᱟ ᱵᱟᱵᱟ ᱠᱟᱛᱷᱟᱧ ᱮᱢ ᱟᱠᱟᱫ ᱠᱚᱣᱟ, ᱡᱮᱞᱟᱧ ᱪᱟᱞᱟᱜ ᱠᱷᱟᱱ ᱴᱟᱠᱟ ᱤᱫᱤ ᱠᱟᱛᱮ ᱜᱤᱧ ᱪᱟᱞᱟᱜᱼᱟ᱾ ᱛᱚ 2 ᱫᱤᱱ ᱛᱟᱦᱮᱸ ᱠᱟᱛᱮ ᱛᱮᱦᱮᱧ ᱦᱚᱸ ᱥᱮᱛᱟᱜ ᱵᱮᱲᱟ ᱠᱳᱞᱠᱟᱛᱟ ᱠᱷᱚᱱ ᱦᱚᱞᱟ ᱴᱟᱠᱟᱧ ᱨᱤᱥᱤᱵᱷ ᱟᱠᱟᱫᱟ, ᱟᱨ ᱴᱟᱠᱟ ᱨᱤᱥᱤᱵᱷ ᱠᱟᱛᱮ ᱜᱮ ᱛᱮᱦᱮᱧ ᱯᱟᱨᱜᱟᱱᱟ ᱵᱟᱵᱟ ᱛᱟᱠᱚ ᱴᱷᱮᱱ ᱴᱟᱠᱟᱧ ᱟᱹᱜᱩ ᱠᱮᱫᱟ ᱟᱨ ᱥᱟᱱᱟᱢ ᱠᱚᱴᱷᱮᱱ ᱱᱚᱣᱟᱧ ᱮᱢ ᱠᱮᱫᱟ᱾ ᱱᱚᱣᱟ ᱠᱟᱛᱷᱟ ᱡᱮ ᱛᱮᱦᱮᱧ ᱥᱚᱨᱠᱟᱨ ᱟᱵᱚ ᱵᱚᱱ ᱵᱟᱫᱽᱫᱷᱚ ᱟᱠᱟᱫᱮᱭᱟ ᱟᱵᱚᱣᱟᱜ ᱞᱟᱹᱲᱦᱟᱹᱭ ᱛᱟᱞᱟᱛᱮ, ᱡᱟᱦᱟᱸ ᱴᱟᱠᱟ ᱟᱡ ᱦᱟᱛᱟᱣ ᱞᱮᱫᱟ ᱥᱮ ᱫᱮᱨᱤ ᱠᱮᱭᱟᱭ ᱮᱢᱛᱮ, ᱚᱱᱟ ᱴᱟᱠᱟ ᱟᱵᱚ ᱵᱚᱱ ᱟᱹᱜᱩ ᱨᱩᱣᱟᱹᱲ ᱟᱠᱟᱫᱟ᱾ ᱥᱚᱨᱠᱟᱨ ᱴᱷᱮᱱ ᱱᱚᱣᱟ ᱜᱚᱲᱚ ᱥᱚᱯᱚᱦᱚᱫ ᱜᱮ ᱛᱟᱦᱮᱱ ᱢᱟ, ᱢᱮᱱᱠᱷᱟᱱ ᱱᱚᱣᱟ ᱠᱟᱛᱷᱟ ᱫᱚ ᱟᱵᱚ ᱯᱚᱨᱤᱥᱠᱟᱨ ᱥᱚᱨᱠᱟᱨ ᱴᱷᱮᱱ ᱦᱚᱸ ᱛᱟᱦᱮᱱ ᱢᱟ ᱡᱮ ᱛᱮᱦᱮᱧ ᱥᱟᱱᱛᱟᱲ ᱠᱚ ᱮᱲᱮ ᱫᱚ ᱵᱟᱭ ᱜᱟᱱᱚᱜᱼᱟ᱾ ᱟᱢ ᱮᱲᱮᱭᱮᱭᱟᱢ ᱴᱷᱤᱠ ᱠᱟᱛᱷᱟ, ᱟᱹᱰᱤ ᱥᱚᱨᱚᱞ ᱥᱟᱫᱷᱟᱨᱚᱱ ᱦᱚᱲ ᱠᱟᱱᱟ ᱠᱚ, ᱢᱤᱫ ᱧᱤᱫᱟᱹ ᱫᱷᱚᱨᱮ ᱠᱚ ᱟᱠᱚᱴ ᱟᱠᱟᱱᱟ᱾ ᱱᱚᱣᱟ ᱠᱟᱛᱷᱟ ᱦᱚᱸ ᱟᱹᱰᱤ ᱜᱟᱱ ᱠᱚ ᱢᱤᱛᱟᱹᱧ ᱠᱟᱱᱟ, "ᱰᱟᱠᱛᱟᱨ ᱵᱟᱹᱵᱩ, ᱵᱟᱥ ᱜᱮ ᱵᱟᱝ ᱦᱤᱡᱩᱜᱼᱟ, 6 ᱛᱟᱹᱨᱤᱠᱷ ᱦᱮᱡ ᱠᱟᱛᱷᱟ ᱪᱤᱠᱟᱹᱛᱮᱢ ᱞᱟᱹᱭ ᱠᱮᱫᱟ?" ᱢᱮᱱᱠᱷᱟᱱ ᱤᱧ ᱴᱷᱮᱱ ᱡᱟᱦᱟᱸ ᱢᱮᱥᱮᱡᱽ ᱛᱟᱦᱮᱸ ᱞᱮᱱᱟ, ᱚᱱᱟ ᱨᱮᱠᱚ ᱞᱟᱹᱭ ᱠᱮᱫᱟ ᱡᱮ 6 ᱛᱟᱹᱨᱤᱠᱷ ᱟᱹᱭᱩᱵ ᱵᱮᱲᱟ ᱤᱵᱷᱤᱱᱤᱝ ᱴᱟᱭᱤᱢ ᱨᱮ ᱵᱟᱥ ᱥᱩᱨ ᱥᱩᱨ ᱡᱟᱭᱜᱟ ᱠᱚᱨᱮ ᱥᱮᱴᱮᱨᱚᱜᱼᱟ, ᱡᱟᱦᱟᱸ ᱚᱱᱩᱥᱟᱨ ᱛᱮ ᱯᱟᱨᱜᱟᱱᱟ ᱵᱟᱵᱟ ᱠᱚ ᱟᱠᱚᱨᱮᱱ ᱥᱟᱯᱟᱵ ᱛᱮᱠᱚ ᱞᱟᱹᱭ ᱟᱠᱟᱫ ᱠᱚᱣᱟ ᱡᱮ ᱟᱯᱮ 6 ᱛᱟᱹᱨᱤᱠᱷ ᱨᱮᱜᱮ ᱟᱹᱭᱩᱵ ᱟᱹᱭᱩᱵ ᱨᱮᱰᱤ ᱛᱟᱦᱮᱱ ᱯᱮ, ᱟᱯᱮᱭᱟᱜ ᱡᱟᱭᱜᱟ ᱠᱚᱨᱮ ᱜᱮ ᱵᱟᱥ ᱥᱮᱴᱮᱨᱚᱜᱼᱟ᱾ ᱛᱚ ᱱᱚᱣᱟ ᱫᱚ ᱮᱠᱟᱞ ᱛᱮᱜᱮ ᱯᱟᱨᱜᱟᱱᱟ ᱵᱟᱵᱟᱣᱟᱜ ᱠᱟᱛᱷᱟ ᱦᱚᱸ ᱵᱟᱝ ᱠᱟᱱᱟ, ᱤᱧᱟᱹᱜ ᱠᱟᱛᱷᱟ ᱦᱚᱸ ᱵᱟᱝ ᱠᱟᱱᱟ᱾ ᱟᱞᱮ ᱡᱮᱨᱚᱠᱚᱢ ᱢᱮᱥᱮᱡᱽ ᱪᱮᱛᱟᱱ ᱠᱷᱚᱱ ᱞᱮ ᱧᱟᱢ ᱟᱠᱟᱫᱟ, ᱚᱱᱠᱟ ᱢᱮᱥᱮᱡᱽ ᱜᱮᱞᱮ ᱞᱟᱛᱟᱨ ᱥᱮᱱ ᱞᱮ ᱨᱤᱞᱮ ᱟᱠᱟᱫᱼᱟ᱾ ᱱᱚᱣᱟ ᱨᱮᱫᱚ ᱤᱧ ᱨᱮᱱ ᱛᱚᱞᱞᱟᱴ ᱯᱟᱨᱜᱟᱱᱟ ᱵᱟᱵᱟ, ᱤᱧ ᱨᱮᱱ ᱢᱩᱞᱩᱠ ᱯᱟᱨᱜᱟᱱᱟ ᱵᱟᱵᱟ, ᱤᱧ ᱨᱮᱱ ᱯᱤᱲ ᱯᱟᱨᱜᱟᱱᱟ ᱵᱟᱵᱟ, ᱚᱠᱚᱭ ᱠᱚᱣᱟᱜ ᱦᱚᱸ ᱠᱳᱱᱳ ᱨᱚᱠᱚᱢᱟᱜ ᱫᱳᱥ ᱵᱟᱹᱪᱩᱜ ᱟᱱ ᱛᱟᱠᱚᱣᱟ, ᱥᱮ ᱡᱟᱦᱟᱸᱭ ᱜᱮ ᱱᱚᱣᱟ ᱨᱮᱠᱚ ᱨᱚᱲ ᱟᱠᱟᱫᱟ, ᱚᱠᱚᱭᱟᱜ ᱦᱚᱸ ᱫᱳᱥ ᱫᱚ ᱵᱟᱝ ᱠᱟᱱ ᱛᱟᱠᱚᱣᱟ᱾ ᱱᱚᱣᱟ ᱫᱚ ᱴᱳᱴᱟᱞ ᱫᱳᱥ ᱫᱚ ᱡᱟᱦᱟᱸᱭ ᱠᱟᱱᱟ, ᱢᱤᱥᱠᱚᱢᱤᱭᱩᱱᱤᱠᱮᱥᱚᱱ ᱦᱩᱭ ᱠᱟᱱᱟ ᱥᱚᱨᱠᱟᱨ ᱯᱟᱦᱴᱟ ᱠᱷᱚᱱ ᱟᱞᱮ ᱥᱟᱶ, ᱟᱨ ᱢᱤᱫᱴᱟᱝ ᱢᱤᱥᱢᱮᱱᱮᱡᱽᱢᱮᱱᱴ ᱦᱩᱭ ᱠᱟᱱᱟ᱾ ᱦᱟᱯᱮᱱ ᱫᱤᱱ ᱨᱮ ᱱᱚᱣᱟ ᱢᱤᱥᱢᱮᱱᱮᱡᱽᱢᱮᱱᱴ ᱟᱨ ᱢᱤᱥᱠᱚᱢᱤᱭᱩᱱᱤᱠᱮᱥᱚᱱ, ᱡᱟᱦᱟᱸ ᱡᱳᱜᱟᱡᱳᱜᱽ ᱴᱷᱤᱠ ᱴᱷᱟᱠ ᱵᱟᱭ ᱦᱩᱭᱩᱜ ᱠᱟᱱᱟ, ᱱᱚᱣᱟ ᱨᱮᱱᱟᱜ ᱵᱟᱫᱷᱚᱠ ᱫᱚ ᱠᱟᱴᱟᱣ ᱫᱚᱨᱠᱟᱨ, ᱟᱨ ᱦᱟᱯᱮᱱ ᱫᱤᱱ ᱨᱮ ᱟᱵᱚᱱᱟᱜ ᱥᱟᱹᱜᱟᱹᱭ ᱱᱟᱯᱟᱭᱚᱜᱼᱟ᱾ ᱱᱟᱯᱟᱭ ᱠᱟᱨ ᱛᱮᱜᱮ ᱥᱟᱱᱟᱢ ᱠᱚᱜᱮ ᱟᱨᱚ ᱯᱟᱨᱜᱟᱱᱟ ᱢᱚᱦᱚᱞ ᱥᱟᱞᱟᱜ ᱵᱚᱱ ᱡᱚᱯᱲᱟᱣᱚᱜᱼᱟ, ᱥᱟᱹᱨᱤ ᱫᱷᱚᱨᱚᱢ ᱠᱳᱰ ᱠᱚᱢᱤᱴᱤ ᱥᱟᱶ ᱵᱚᱱ ᱡᱚᱯᱲᱟᱣᱚᱜᱼᱟ, ᱟᱨ ᱩᱱᱫᱤᱱ ᱜᱮ ᱟᱵᱚᱣᱟᱜ ᱞᱟᱹᱲᱦᱟᱹᱭ ᱡᱤᱭᱟᱹᱲ ᱛᱟᱦᱮᱱ ᱛᱟᱵᱚᱱᱟ᱾ ᱛᱤᱱᱟᱹᱜ ᱫᱤᱱ ᱟᱵᱚ ᱥᱟᱹᱨᱤ ᱫᱷᱚᱨᱚᱢ ᱵᱟᱵᱚᱱ ᱧᱟᱢ ᱮᱫᱟ, ᱛᱮᱦᱮᱧ ᱢᱤᱫᱴᱟᱝ ᱠᱟᱛᱷᱟ ᱛᱮ ᱢᱚᱱᱮ ᱟᱞᱚᱵᱚᱱ ᱮᱫᱨᱮ ᱛᱟᱵᱚᱱ ᱢᱟ, ᱢᱚᱱᱮ ᱟᱞᱚᱵᱚᱱ ᱵᱤᱪᱷᱚᱠ ᱛᱟᱵᱚᱱ ᱢᱟ, ᱱᱚᱣᱟ ᱞᱟᱹᱲᱦᱟᱹᱭ ᱫᱚ ᱟᱹᱣᱨᱤ ᱵᱚᱱ ᱡᱤᱛᱠᱟᱹᱨᱚᱜᱼᱟ᱾ ᱮᱱ ᱦᱤᱞᱳᱜ ᱵᱚᱱ ᱡᱤᱛᱠᱟᱹᱨᱚᱜᱼᱟ 2021 ᱨᱮᱭᱟᱜ ᱥᱮᱱᱥᱟᱥ ᱠᱳᱰ ᱨᱮ, ᱡᱮ ᱦᱤᱞᱳᱜ ᱡᱟᱦᱟᱸ ᱯᱟᱨᱪᱷᱟ ᱯᱟᱨᱪᱷᱤ ᱚᱞ ᱛᱟᱦᱮᱱᱟ, ᱮᱴᱟᱜ ᱫᱷᱚᱨᱚᱢ ᱨᱮᱱᱟᱜ ᱠᱳᱰ ᱥᱟᱞᱟᱜ ᱥᱟᱹᱨᱤ ᱫᱷᱚᱨᱚᱢ ᱠᱳᱰ ᱚᱞ ᱛᱟᱦᱮᱱᱟ, ᱩᱱ ᱦᱤᱞᱳᱜ ᱜᱮ ᱟᱵᱚᱣᱟᱜ ᱡᱤᱛᱠᱟᱹᱨ ᱫᱚ ᱦᱩᱭᱩᱜᱼᱟ᱾ ᱵᱚᱞᱮ ᱞᱟᱹᱲᱦᱟᱹᱭ ᱵᱟᱝ ᱢᱩᱪᱟᱹᱫ ᱟᱠᱟᱱ ᱛᱟᱵᱚᱱ, ᱞᱟᱹᱲᱦᱟᱹᱭᱚᱜ ᱜᱮᱭᱟ ᱵᱚᱱ᱾ ᱟᱨ ᱱᱚᱣᱟ ᱞᱟᱹᱜᱤᱫ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱛᱚᱞᱞᱟᱴ ᱯᱟᱨᱜᱟᱱᱟ ᱠᱷᱚᱱ ᱮᱦᱚᱵ ᱠᱟᱛᱮ ᱮᱴᱟᱜ ᱡᱟᱦᱟᱸᱭ ᱯᱟᱨᱜᱟᱱᱟ ᱵᱟᱵᱟ ᱠᱚ ᱞᱟᱹᱲᱦᱟᱹᱭᱮᱫᱟ, ᱚᱱᱟ ᱥᱟᱞᱟᱜ ᱵᱚᱱ ᱜᱚᱲᱚᱜᱼᱟ᱾ ᱱᱩᱠᱩ ᱵᱷᱩᱞ ᱟᱞᱚᱵᱚᱱ ᱵᱩᱡᱷᱟᱹᱣ ᱠᱚᱢᱟ, ᱟᱞᱚᱵᱚᱱ ᱵᱩᱡᱷᱟᱹᱣ ᱠᱚᱢᱟ᱾ ᱥᱟᱱᱟᱢ ᱠᱚᱜᱮ ᱡᱩᱢᱤᱫ ᱵᱚᱱ ᱛᱟᱦᱮᱱ ᱢᱟ, ᱟᱨ ᱟᱵᱚ ᱡᱩᱢᱤᱫ ᱵᱚᱱ ᱛᱟᱦᱮᱸ ᱞᱮᱱᱠᱷᱟᱱ ᱟᱵᱚ ᱵᱚᱱ ᱡᱤᱛᱠᱟᱹᱨᱚᱜ ᱜᱮᱭᱟ, ᱱᱚᱣᱟ ᱯᱟᱹᱛᱭᱟᱹᱣ ᱢᱮᱱᱟᱜᱼᱟ᱾ ᱤᱧ ᱥᱟᱱᱟᱢ ᱫᱤᱥᱚᱢ ᱦᱚᱲ ᱴᱷᱮᱱ ᱡᱳᱨ ᱛᱮ ᱟᱛᱮᱧ ᱱᱮᱦᱚᱨᱚᱜᱼᱟ, ᱯᱟᱨᱜᱟᱱᱟ ᱵᱟᱵᱟ ᱠᱚ ᱵᱷᱩᱞ ᱟᱞᱚᱯᱮ ᱢᱚᱱᱮ ᱠᱚᱣᱟ, ᱯᱟᱨᱜᱟᱱᱟ ᱵᱟᱵᱟ ᱠᱚ ᱟᱞᱚᱯᱮ ᱦᱮᱱᱚᱥᱛᱚ ᱠᱚᱣᱟ᱾ ᱡᱟᱦᱟᱸ ᱴᱟᱠᱟ ᱟᱯᱮ ᱯᱮ ᱮᱢ ᱞᱮᱫᱟ, ᱚᱱᱟ ᱴᱟᱠᱟ ᱡᱚᱛᱚ ᱨᱤᱴᱟᱨᱱ ᱯᱮ ᱧᱟᱢ ᱮᱫᱟ᱾ ᱟᱞᱮ ᱞᱮ ᱠᱩᱨᱩᱢᱩᱴᱩ ᱟᱠᱟᱫᱟ, ᱛᱮᱦᱮᱧ ᱜᱮ ᱴᱟᱠᱟ ᱱᱚᱰᱮ ᱞᱮ ᱯᱟᱨᱜᱟᱱᱟ ᱵᱟᱵᱟ ᱛᱟᱠᱚ ᱨᱤᱥᱤᱵᱷ ᱟᱠᱟᱫᱟ᱾ ᱦᱟᱯᱮᱱ ᱫᱤᱱ ᱨᱮ ᱡᱟᱦᱟᱸ ᱞᱮᱠᱟᱱ ᱮᱴᱠᱮᱴᱚᱬᱮ ᱦᱩᱭᱩᱜᱼᱟ, ᱟᱵᱚ ᱵᱚᱱ ᱥᱚᱞᱦᱮᱭᱟ ᱜᱟᱞᱢᱟᱨᱟᱣ ᱛᱟᱞᱟᱛᱮ, ᱠᱳᱱᱳ ᱨᱚᱠᱚᱢ ᱛᱟᱯᱟᱢ ᱠᱷᱟᱹᱯᱟᱹᱨᱤᱭᱟᱹ ᱠᱟᱹᱭᱡᱟᱹ ᱛᱟᱞᱟ ᱛᱮᱫᱚ ᱵᱟᱝᱟ᱾ ᱪᱮᱫᱟᱜ ᱥᱮ ᱟᱵᱚ ᱫᱚ ᱢᱟᱹᱡᱷᱤ ᱟᱹᱨᱤ ᱨᱮᱱ ᱦᱚᱲ ᱠᱟᱱᱟ ᱵᱚᱱ᱾ ᱢᱟᱹᱡᱷᱤ ᱵᱟᱵᱟ ᱢᱟᱹᱱ ᱚᱠᱟᱨᱮ ᱵᱟᱭ ᱛᱟᱦᱮᱱᱟ, ᱚᱱᱠᱟᱱᱟᱜ ᱡᱟᱭᱜᱟ ᱨᱮᱫᱚ ᱵᱟᱵᱚᱱ ᱛᱟᱦᱮᱱᱟ᱾ ᱢᱟᱹᱡᱷᱤ ᱵᱟᱵᱟ ᱡᱟᱦᱟᱸ ᱢᱟᱹᱱ ᱢᱮᱱᱟᱜᱼᱟ, ᱯᱟᱨᱜᱟᱱᱟ ᱵᱟᱵᱟ ᱠᱚᱣᱟᱜ ᱡᱟᱦᱟᱸ ᱥᱟᱥᱟᱝ ᱫᱟᱹᱦᱲᱤ ᱨᱮᱭᱟᱜ ᱢᱟᱹᱱ ᱢᱮᱱᱟᱜᱼᱟ, ᱚᱱᱟ ᱵᱚᱱ ᱫᱚᱦᱚᱭᱟ᱾ ᱟᱨ ᱱᱚᱣᱟ ᱞᱟᱜᱟᱫ ᱡᱟᱦᱟᱸ ᱫᱚᱨᱠᱟᱨᱚᱜ ᱠᱟᱱᱟ, ᱟᱵᱚ ᱵᱚᱱ ᱠᱩᱨᱩᱢᱩᱴᱩᱭᱟ᱾ ᱟᱵᱚ ᱵᱷᱤᱛᱤᱨ ᱨᱮᱜᱮ ᱱᱚᱝᱠᱟ ᱜᱮ ᱠᱤᱪᱷᱩ ᱵᱟᱹᱲᱤᱡ ᱦᱚᱲ ᱠᱚᱦᱚᱸ ᱠᱚ ᱛᱟᱦᱮᱱᱟ, ᱱᱚᱜᱼᱚ ᱱᱚᱝᱠᱟᱱᱟᱜ ᱫᱩᱠ ᱵᱤᱯᱚᱫ ᱚᱠᱛᱚ ᱨᱮᱠᱚ ᱢᱟᱲᱟᱝ ᱦᱤᱡᱩᱜᱼᱟ ᱟᱨ ᱟᱵᱚ ᱛᱟᱞᱟᱨᱮ ᱵᱷᱤᱲᱠᱟᱹᱣ ᱠᱚ ᱥᱤᱨᱡᱟᱹᱣᱟ, ᱮᱯᱮᱨᱦᱮᱸᱰᱮ ᱠᱚ ᱥᱤᱨᱡᱟᱹᱣᱟ᱾ ᱱᱩᱠᱩ ᱦᱚᱲ ᱠᱷᱚᱱᱟᱜ ᱫᱚ ᱥᱟᱵᱫᱷᱟᱱ ᱵᱚᱱ ᱛᱟᱦᱮᱱ ᱢᱟ, ᱱᱩᱠᱩ ᱦᱚᱲᱟᱜ ᱠᱟᱛᱷᱟ ᱛᱮᱫᱚ ᱟᱞᱚᱵᱚᱱ ᱪᱟᱞᱟᱜ ᱢᱟ᱾ ᱟᱵᱚ ᱯᱟᱨᱜᱟᱱᱟ ᱵᱟᱵᱟ ᱦᱟᱯᱮᱱ ᱫᱤᱱ ᱨᱮ ᱫᱤᱥᱟᱹ ᱠᱚ ᱩᱫᱩᱜᱟ, ᱟᱵᱚᱨᱮᱱ ᱢᱟᱹᱡᱷᱤ ᱵᱟᱵᱟ ᱦᱟᱯᱮᱱ ᱫᱤᱱ ᱨᱮᱱᱟᱜ ᱫᱤᱥᱟᱹ ᱠᱚ ᱩᱫᱩᱜᱟ᱾ ᱱᱩᱠᱩᱣᱟᱜ ᱫᱤᱥᱟᱹ ᱰᱟᱦᱟᱨ ᱛᱮᱜᱮ ᱟᱵᱚ ᱵᱚᱱ ᱢᱟᱲᱟᱝ ᱟᱨ ᱵᱚᱱ ᱡᱤᱛᱠᱟᱹᱨᱚᱜ ᱜᱮᱭᱟ᱾ ᱱᱤᱭᱟᱹ ᱞᱟᱹᱭ ᱠᱟᱛᱮᱫ ᱜᱮ ᱥᱟᱱᱟᱢ ᱠᱚᱜᱮ ᱟᱨ ᱢᱤᱫ ᱫᱷᱟᱣ ᱤᱧ ᱯᱟᱦᱴᱟ ᱠᱷᱚᱱ ᱡᱚᱦᱟᱨ ᱪᱟᱞ ᱠᱟᱛᱮ ᱱᱚᱰᱮᱱᱟᱜ ᱜᱟᱞᱢᱟᱨᱟᱣ ᱱᱚᱰᱮ ᱜᱤᱧ ᱢᱩᱪᱟᱹᱫ ᱮᱫᱟ᱾ ᱡᱚᱦᱟᱨ ᱜᱮ᱾